ᱢᱟᱥᱮ ᱱᱟᱭᱠᱮ ᱵᱟᱵᱟ, ᱟᱹᱵᱤᱱᱟᱜ ᱩᱯᱨᱩᱢ ᱥᱟᱶᱛᱮ ᱱᱚᱰᱮᱱᱟᱜ ᱵᱚᱸᱜᱟ ᱵᱩᱨᱩ ᱪᱮᱫ ᱞᱮᱠᱟ ᱥᱟᱹᱛᱚᱜᱼᱟ ᱟᱨ ᱪᱮᱫ ᱞᱮᱠᱟ ᱫᱟᱲᱮ ᱟᱨ ᱚᱠᱟ ᱵᱚᱸᱜᱟ ᱪᱮᱫ ᱞᱮᱠᱟ ᱵᱚᱸᱜᱟ ᱵᱩᱨᱩ ᱦᱩᱭᱩᱜᱼᱟ, ᱚᱱᱟ ᱤᱫᱤ ᱠᱟᱛᱮ ᱛᱟᱹᱵᱤᱱ ᱞᱟᱹᱭ ᱧᱚᱜ ᱵᱤᱱ᱾ ᱟᱹᱞᱤᱧᱟᱜ ᱟᱹᱛᱩ ᱦᱩᱭᱩᱜ ᱠᱟᱱᱟ ᱵᱚᱰᱟᱢᱟᱨᱟ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱱᱟᱛᱚᱱ ᱢᱩᱱᱰᱟ᱾ ᱵᱚᱰᱟᱢᱟᱨᱟ ᱟᱹᱛᱩ ᱛᱟᱹᱞᱤᱧ ᱫᱚ᱾ ᱟᱨ ᱱᱚᱰᱮᱱᱟᱜ ᱫᱚ ᱦᱩᱭᱩᱜ ᱠᱟᱱᱟ, ᱟᱹᱰᱤᱜᱟᱱ ᱡᱟᱭᱜᱟ ᱨᱮᱱ ᱦᱚᱲ ᱠᱚ ᱦᱮᱡ ᱠᱟᱛᱮ ᱟᱹᱰᱤ ᱨᱚᱠᱚᱢᱟᱜ ᱡᱚᱛᱚᱣᱟᱜ ᱜᱮ ᱜᱟᱱ ᱤᱫᱤ ᱠᱟᱱᱟ᱾ ᱪᱟᱹᱠᱨᱤᱭᱟᱱ ᱠᱚᱦᱚᱸ, ᱜᱤᱫᱽᱨᱟᱹ ᱯᱤᱫᱽᱨᱟᱹ ᱡᱩᱫᱤ ᱠᱩᱲᱤ ᱜᱤᱫᱽᱨᱟᱹ ᱠᱚ ᱦᱩᱭᱩᱜ ᱠᱟᱱᱟ, ᱩᱱᱠᱩ ᱠᱚᱲᱟ ᱜᱤᱫᱽᱨᱟᱹ ᱦᱚᱸᱠᱚ ᱦᱩᱭᱩᱜ ᱠᱟᱱᱟ᱾ ᱚᱱᱟ ᱵᱤᱥᱚᱭ ᱛᱮᱦᱚᱸ, ᱟᱨ ᱚᱠᱚᱭ ᱠᱷᱩᱵ ᱡᱳᱨᱮ ᱨᱩᱣᱟᱹᱜᱼᱟ, ᱩᱱᱠᱩ ᱠᱚᱦᱚᱸ ᱟᱹᱰᱤ ᱱᱟᱯᱟᱭ ᱱᱟᱯᱟᱭ ᱛᱮᱜᱮ ᱠᱚ ᱵᱮᱥᱚᱜ ᱠᱟᱱᱟ ᱱᱚᱰᱮ ᱫᱚ᱾ ᱢᱮᱱᱠᱷᱟᱱ ᱟᱹᱞᱤᱧ ᱫᱚᱞᱤᱧ ᱵᱚᱸᱜᱟ ᱵᱩᱨᱩ ᱟᱠᱚ ᱠᱟᱱᱟ ᱟᱨ ᱟᱹᱰᱤ ᱵᱮᱥ ᱨᱮᱜᱮ ᱢᱮᱱᱟᱜ ᱠᱚᱣᱟ ᱡᱟᱦᱟᱸ ᱛᱤᱱᱟᱹᱜ ᱦᱚᱲ᱾ ᱡᱚᱛᱚᱣᱟᱜ ᱜᱮ ᱫᱟᱲᱮ ᱠᱚᱫᱚ ᱞᱮ ᱮᱢᱮᱜᱼᱟ, ᱥᱤᱢ ᱨᱮᱦᱚᱸ ᱢᱮᱨᱚᱢ ᱨᱮᱦᱚᱸ, ᱡᱟᱦᱟᱸ ᱜᱮ ᱚᱠᱚᱭ ᱚᱠᱟ ᱤᱪᱪᱷᱟᱭᱟ ᱚᱱᱟᱜᱮ᱾ ᱟᱹᱞᱤᱧ ᱫᱚ ᱱᱤᱡᱮ ᱫᱚ ᱵᱟᱹᱞᱤᱧ ᱢᱮᱱᱟ, ᱟᱠᱚ ᱛᱮᱜᱮ ᱠᱚ ᱚᱱᱟ ᱫᱚᱠᱚ ᱢᱮᱱᱟ, ᱟᱹᱞᱤᱧᱟᱜ ᱢᱮᱱ ᱛᱮᱫᱚ ᱵᱟᱝ ᱜᱮ᱾ ᱟᱹᱞᱤᱧ ᱞᱤᱧ ᱢᱮᱱᱟ ᱡᱩᱫᱤ ᱚᱱᱟ ᱫᱟᱲᱮ ᱵᱟᱭ ᱮᱢ ᱫᱟᱲᱮᱭᱟᱜ ᱠᱷᱟᱱ, ᱟᱹᱞᱤᱧ ᱫᱚ ᱚᱱᱟ ᱤᱫᱤ ᱠᱟᱛᱮ ᱟᱠᱚ ᱫᱚ ᱟᱠᱚ ᱜᱮᱞᱤᱧ ᱢᱮᱱ ᱦᱚᱪᱚ ᱠᱚᱣᱟ᱾ ᱟᱹᱞᱤᱧ ᱫᱚ ᱚᱠᱚᱭ ᱤᱪᱪᱷᱟ ᱚᱱᱟ ᱜᱮ ᱛᱟᱠᱚ᱾ ᱟᱨ ᱱᱚᱣᱟ ᱡᱤᱱᱤᱥ ᱫᱚ ᱟᱹᱰᱤ ᱡᱳᱨ ᱠᱟᱹᱢᱤ ᱨᱮᱜᱮ ᱮᱢᱮᱜᱼᱟ ᱢᱮᱱᱛᱮ ᱟᱹᱞᱤᱧ ᱫᱚᱞᱤᱧ, ᱤᱱᱟᱹᱜ ᱨᱮᱜᱮ ᱟᱹᱞᱤᱧ ᱫᱚᱞᱤᱧ ᱢᱩᱪᱟᱹᱫ ᱠᱮᱜᱼᱟ᱾ ᱢᱟᱥᱮ ᱟᱹᱵᱤᱱ ᱦᱚᱸ ᱱᱟᱭᱠᱮ ᱵᱟᱵᱟ ᱠᱤᱪᱷᱤ ᱠᱷᱟᱴᱚ ᱢᱚᱪᱟ ᱱᱚᱣᱟ ᱠᱷᱟᱹᱲᱭᱟᱹ ᱫᱷᱟᱨᱟ ᱵᱤᱥᱚᱭ ᱛᱮ, ᱵᱤᱧ ᱫᱷᱟᱨᱟ ᱵᱤᱥᱚᱭ ᱛᱮ ᱠᱟᱹᱴᱤᱡ ᱵᱤᱱ ᱞᱟᱹᱭ ᱥᱟᱰᱮ ᱟᱵᱚᱱᱟ᱾ ᱡᱚᱦᱟᱨ ᱜᱮ᱾ ᱢᱮᱱ ᱞᱮᱠᱷᱟᱱ ᱫᱚ ᱵᱤᱧ ᱫᱟᱨᱦᱟ ᱫᱚ ᱟᱹᱰᱤ ᱦᱟᱦᱟᱲᱟ ᱧᱩᱛᱩᱢ ᱠᱟᱱᱟ ᱟᱨ ᱟᱹᱰᱤ ᱦᱟᱦᱟᱲᱟ ᱡᱟᱭᱜᱟ ᱠᱟᱱᱟ᱾ ᱱᱚᱣᱟ ᱡᱟᱭᱜᱟ ᱫᱚ ᱱᱚᱝᱠᱟᱱ ᱥᱚᱛᱚᱣᱟ, ᱥᱮᱫᱟᱭ ᱦᱟᱯᱲᱟᱢ ᱠᱚᱨᱮ ᱠᱷᱚᱱ ᱞᱤᱧ ᱟᱸᱡᱚᱢ ᱟᱹᱜᱩ ᱟᱠᱟᱫᱼᱟ᱾ ᱛᱮᱦᱮᱧ ᱟᱹᱞᱤᱧ ᱨᱮᱱ ᱜᱩᱨᱩ ᱦᱚᱸᱠᱚ ᱩᱫᱩᱜ ᱥᱚᱫᱚᱨ ᱟᱠᱟᱫ ᱞᱤᱧᱟ᱾ ᱵᱤᱧ ᱫᱟᱨᱦᱟ ᱢᱮᱱ ᱞᱮᱠᱷᱟᱱ ᱫᱚ ᱟᱹᱰᱤ ᱥᱚᱛ ᱡᱟᱭᱜᱟ ᱠᱟᱱᱟ᱾ ᱥᱮᱫᱟᱭ ᱠᱷᱚᱱ ᱜᱮ ᱱᱚᱰᱮ ᱫᱚ ᱵᱚᱸᱜᱟ ᱵᱩᱨᱩ ᱨᱮᱱᱟᱜ ᱛᱚᱸᱜᱮ ᱛᱟᱦᱮᱸ ᱠᱟᱱᱟ᱾ ᱟᱫᱚ ᱚᱱᱟ ᱫᱚ ᱚᱱᱠᱟ ᱫᱚ ᱦᱚᱲ ᱫᱚ ᱵᱟᱠᱚ ᱦᱤᱡᱩᱜ ᱠᱟᱱ ᱛᱟᱦᱮᱸᱱ᱾ ᱡᱟᱦᱟᱸ ᱞᱮᱠᱟ ᱱᱩᱠᱤᱱ ᱱᱟᱭᱠᱮ ᱵᱟᱵᱟ ᱛᱟᱹᱠᱤᱱ ᱞᱟᱹᱭ ᱠᱮᱜᱼᱟ, ᱛᱤᱱᱟᱹᱜ 10 ᱥᱟᱞ ᱦᱩᱭᱱᱟ, ᱛᱮᱦᱮᱧ ᱱᱚᱝᱠᱟ ᱫᱤᱥᱚᱢ ᱦᱚᱲ ᱠᱚ ᱦᱤᱡᱩᱜ ᱠᱟᱱᱟ᱾ ᱱᱚᱰᱮᱱᱟᱜ ᱯᱟᱹᱛᱭᱟᱹᱣ ᱫᱚ ᱟᱹᱰᱤ ᱜᱮ ᱢᱮᱱᱟᱜᱼᱟ ᱟᱨ ᱟᱹᱰᱤ ᱜᱮ ᱱᱤᱨᱚᱲᱟ ᱟᱨ ᱟᱹᱰᱤ ᱜᱮ ᱥᱟᱹᱨᱤᱭᱟ᱾ ᱚᱱᱟ ᱦᱤᱥᱟᱹᱵ ᱛᱮ ᱟᱹᱞᱤᱧ ᱦᱚᱸ ᱛᱮᱦᱮᱧ ᱱᱚᱣᱟ ᱨᱟᱹᱥᱠᱟᱹ ᱛᱮ ᱥᱟᱱᱟᱢ ᱫᱤᱥᱚᱢ ᱦᱚᱲ ᱠᱚ ᱠᱩᱥᱤ ᱦᱚᱪᱚ ᱠᱚ ᱞᱟᱹᱜᱤᱫ ᱟᱨ ᱱᱩᱠᱩ ᱢᱟᱹᱡᱷᱤ ᱵᱟᱵᱟ ᱟᱨ ᱡᱟᱦᱟᱸ ᱛᱤᱱᱟᱹᱜ ᱱᱚᱣᱟ ᱵᱤᱧ ᱫᱟᱨᱦᱟ ᱨᱮᱱ ᱯᱨᱮᱥᱤᱰᱮᱱᱴ, ᱥᱚᱵᱷᱟᱯᱚᱛᱤ ᱠᱚ ᱥᱟᱶᱛᱮ ᱜᱟᱞᱚᱪ ᱜᱚᱴᱟ ᱠᱟᱛᱮ ᱛᱮᱦᱮᱧ ᱟᱹᱞᱤᱧ ᱵᱟᱡᱽ ᱵᱟᱡᱽᱱᱟ ᱦᱟᱱᱛᱮ ᱱᱚᱰᱮ ᱵᱚᱸᱜᱟ ᱵᱩᱨᱩ ᱟᱨ ᱱᱟᱭᱠᱮ ᱵᱟᱵᱟ ᱨᱟᱹᱥᱠᱟᱹ ᱦᱚᱪᱚ ᱞᱟᱹᱜᱤᱫ ᱛᱮ ᱱᱚᱣᱟ ᱥᱛᱷᱟᱱ ᱛᱮᱫᱚ ᱞᱤᱧ ᱥᱚᱵᱚᱜ ᱥᱮᱴᱮᱨ ᱟᱠᱟᱱᱟ᱾ ᱥᱟᱶᱛᱮ ᱟᱹᱞᱤᱧ ᱨᱤᱱ ᱥᱟᱱᱟᱢ ᱱᱚᱣᱟ ᱯᱤᱲ ᱨᱤᱱ ᱟᱨ ᱫᱤᱥᱚᱢ ᱨᱤᱱ ᱥᱟᱱᱟᱢ ᱟᱹᱞᱤᱧ ᱨᱤᱱ ᱦᱚᱯᱚᱱ ᱢᱮᱱᱛᱮ ᱞᱤᱧ ᱩᱨᱩᱢ ᱠᱚᱣᱟ᱾ ᱚᱱᱟ ᱥᱟᱶᱛᱮ ᱡᱟᱦᱟᱸ ᱛᱤᱱᱟᱹᱜ ᱠᱚ ᱦᱮᱡ ᱟᱠᱟᱱ ᱫᱤᱥᱚᱢ ᱨᱤᱱ ᱥᱟᱱᱟᱢ ᱦᱚᱲ ᱠᱚ ᱟᱹᱞᱤᱧ ᱱᱚᱰᱮ ᱞᱤᱧ ᱨᱟᱹᱥᱠᱟᱹ ᱦᱚᱪᱚᱭᱮᱫ ᱠᱚ ᱢᱮᱱᱛᱮ ᱛᱮᱦᱮᱧ ᱟᱹᱞᱤᱧ ᱱᱚᱰᱮ ᱞᱤᱧ ᱥᱮᱴᱮᱨ ᱟᱠᱟᱱᱟ᱾ ᱟᱨ ᱱᱚᱰᱮᱱᱟᱜ ᱵᱚᱸᱜᱟ ᱵᱩᱨᱩ ᱫᱚ ᱟᱹᱰᱤ ᱜᱮ ᱥᱚᱛᱟ, ᱟᱹᱰᱤ ᱜᱮ ᱱᱤᱨᱟᱹᱭ, ᱟᱹᱰᱤ ᱜᱮ ᱱᱤᱨᱚᱲᱟ᱾ ᱢᱟᱥᱮ ᱜᱚᱢᱠᱮ, ᱟᱹᱵᱤᱱ ᱠᱷᱟᱴᱚ ᱢᱚᱪᱟᱛᱮ᱾ ᱯᱩᱭᱞᱩ ᱛᱮ ᱟᱹᱞᱤᱧ ᱱᱚᱣᱟ ᱵᱤᱧ ᱫᱟᱨᱦᱟ ᱵᱟᱵᱟ ᱟᱨ ᱟᱭᱳ ᱟᱹᱠᱤᱱᱟᱜ ᱯᱟᱸᱡᱟ ᱯᱚᱨᱟᱭᱱᱤ ᱞᱤᱧ ᱜᱚᱰ ᱡᱚᱦᱟᱨᱚᱜ ᱠᱟᱱᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱯᱩᱸᱰ ᱫᱟᱜ ᱜᱚᱨᱟᱢ ᱱᱟᱭᱠᱮ᱾ ᱱᱚᱰᱮ ᱫᱚ 22ᱴᱤ ᱢᱚᱣᱡᱟ ᱨᱤᱱ ᱡᱟᱦᱟᱸ ᱛᱤᱱᱟᱹᱜ ᱱᱟᱭᱠᱮ ᱠᱚ ᱢᱮᱱᱟᱜ ᱠᱚᱣᱟ, ᱚᱱᱟ ᱠᱷᱚᱱ ᱦᱚᱸ ᱡᱚᱛᱚ ᱠᱷᱚᱱ ᱱᱤᱨᱚᱲᱟ ᱢᱮᱱᱛᱮ ᱵᱤᱧ ᱫᱟᱨᱦᱟ ᱵᱟᱵᱟ ᱟᱨ ᱟᱭᱳ ᱠᱚᱴᱷᱮᱱ ᱱᱚᱰᱮ ᱦᱟᱯᱲᱟᱢ ᱠᱚᱣᱟᱜ ᱞᱟᱹᱭ ᱞᱮᱠᱟᱛᱮ, ᱱᱚᱣᱟ ᱫᱚ ᱵᱤᱡᱮᱛᱟᱲᱟ ᱵᱞᱚᱠ ᱪᱚᱲᱦᱮ ᱯᱟᱦᱟᱲᱤ ᱯᱚᱧᱪᱟᱭᱮᱛ ᱨᱮ ᱢᱤᱫᱴᱤᱡ ᱜᱮ ᱱᱚᱝᱠᱟᱱ ᱛᱷᱟᱱ ᱢᱮᱱᱟᱜᱼᱟ, ᱡᱮᱦᱮᱛᱩ ᱚᱱᱟ ᱫᱚ ᱧᱩᱛᱩᱢ ᱟᱠᱟᱱᱟ ᱵᱤᱧ ᱫᱟᱨᱦᱟ᱾ ᱱᱚᱰᱮ ᱵᱤᱧ ᱫᱟᱨᱦᱟ ᱟᱨ ᱵᱤᱧ ᱫᱟᱨᱦᱟ ᱟᱭᱳ ᱱᱩᱠᱤᱱᱟᱜ ᱫᱟᱲᱮ ᱤᱫᱤ ᱠᱟᱛᱮ ᱥᱟᱱᱟᱢ ᱫᱮᱥ ᱫᱤᱥᱚᱢ ᱨᱮᱱ ᱥᱟᱱᱟᱢ ᱟᱭᱢᱟ ᱪᱟᱹᱠᱨᱤ, ᱡᱟᱦᱟᱸᱭ ᱪᱟᱹᱠᱨᱤ ᱵᱟᱠᱚ ᱧᱟᱢᱮᱜᱼᱟ ᱩᱱᱠᱩ ᱪᱟᱹᱠᱨᱤ ᱠᱚ ᱧᱟᱢᱮᱜᱼᱟ, ᱡᱟᱦᱟᱸᱭ +2 ᱵᱟᱭ ᱯᱟᱥᱮᱜᱼᱟ ᱩᱱᱤ ᱯᱟᱥᱮᱜᱼᱟᱭ, ᱡᱟᱦᱟᱸᱭ ᱨᱩᱣᱟᱹᱜ ᱨᱟᱵᱟᱝ ᱨᱮ ᱟᱱᱟᱴ ᱮᱴᱠᱮᱴᱚᱬᱮᱜ ᱠᱟᱱᱟᱭ ᱩᱱᱤ ᱦᱚᱸ ᱟᱡᱟᱜ ᱥᱟᱱᱛᱤᱜ ᱠᱟᱱᱟ᱾ ᱡᱟᱦᱟᱸᱭ ᱜᱩᱨᱩ ᱵᱟᱵᱟ ᱞᱮᱠᱟᱱ ᱠᱚ ᱱᱚᱝᱠᱟᱱ ᱡᱟᱦᱟᱸ ᱛᱤᱱᱟᱹᱜ ᱜᱮ ᱵᱷᱚᱠᱛᱚ ᱠᱚ ᱢᱮᱱᱟᱜ ᱠᱚᱣᱟ, ᱱᱚᱰᱮ ᱠᱷᱚᱱ ᱜᱮ ᱟᱹᱰᱤᱜᱟᱱ ᱟᱠᱚᱣᱟᱜ ᱵᱤᱨᱫᱟᱹ ᱥᱟᱹᱛ ᱠᱟᱛᱮ ᱠᱚ ᱪᱟᱞᱟᱣ ᱟᱠᱟᱱᱟ᱾ ᱚᱱᱟ ᱤᱫᱤ ᱠᱟᱛᱮ ᱟᱹᱞᱤᱧ ᱱᱚᱣᱟ ᱵᱤᱧ ᱫᱟᱨᱦᱟ ᱟᱭᱳ ᱟᱨ ᱵᱤᱧ ᱫᱟᱨᱦᱟ ᱛᱤᱠᱤᱱ ᱵᱟᱵᱟ ᱛᱤᱠᱤᱱᱟᱜ ᱯᱟᱸᱡᱟ ᱯᱚᱨᱟᱭᱱᱤ ᱞᱤᱧ ᱜᱚᱰ ᱡᱚᱦᱟᱨᱟᱜ ᱠᱟᱱᱟ᱾ ᱤᱱᱟᱹ ᱥᱟᱶᱛᱮ ᱥᱟᱱᱟᱢ ᱡᱮᱢᱚᱱ ᱟᱜᱟᱢ ᱫᱤᱱ ᱨᱮ ᱟᱹᱞᱤᱧ ᱱᱚᱣᱟ ᱞᱤᱧ ᱱᱮᱦᱚᱨᱚᱜ ᱠᱟᱱᱟ, ᱱᱚᱣᱟ ᱪᱚᱲᱦᱮ ᱯᱟᱦᱟᱲᱤ ᱯᱚᱧᱪᱟᱭᱮᱛ ᱨᱮ 22ᱴᱤ ᱢᱚᱣᱡᱟ ᱨᱤᱱ ᱱᱟᱭᱠᱮ ᱠᱚ ᱱᱚᱜᱼᱚ ᱱᱚᱝᱠᱟ ᱛᱮᱦᱮᱧ ᱯᱩᱸᱰᱫᱟᱜ ᱜᱚᱨᱟᱢ ᱱᱟᱭᱠᱮ ᱥᱚᱦᱚᱨ ᱥᱮᱴᱮᱨ ᱟᱠᱟᱱ ᱞᱮᱠᱟᱭ ᱢᱟᱱᱚᱛᱟᱱ ᱨᱚᱛᱱᱟᱠᱚᱨ ᱦᱮᱢᱵᱨᱚᱢ ᱛᱤᱠᱤᱱ ᱜᱩᱨᱩ ᱵᱟᱵᱟ ᱜᱩᱨᱩ ᱟᱭᱳ ᱵᱚᱸᱜᱟ ᱵᱟᱨᱟᱵᱟᱨᱤ ᱥᱟᱨᱢᱟ ᱥᱟᱱᱟᱢ ᱞᱟᱯᱷᱟᱝ ᱥᱮᱨᱢᱟ ᱠᱷᱚᱱ ᱠᱤᱱ ᱩᱰᱟᱹᱣ ᱟᱬᱜᱚ ᱟᱠᱟᱱ ᱞᱮᱠᱟ ᱛᱮᱦᱮᱧ ᱵᱤᱧ ᱫᱟᱨᱦᱟ ᱟᱭᱳ ᱟᱨ ᱟᱭᱳ ᱵᱟᱵᱟ ᱴᱷᱮᱱ ᱟᱹᱞᱤᱧ ᱞᱤᱧ ᱵᱩᱡᱷᱟᱹᱣ ᱫᱟᱲᱮᱭᱟᱜ ᱠᱟᱱᱟ᱾ ᱚᱱᱟ ᱤᱫᱤ ᱠᱟᱛᱮ ᱟᱹᱠᱤᱱ ᱛᱮᱦᱮᱧ ᱨᱟᱹᱥᱠᱟᱹ ᱥᱟᱛᱞᱟᱜ ᱵᱟᱡᱽ ᱵᱟᱡᱽᱱᱟ ᱦᱟᱱᱛᱮ ᱟᱹᱠᱤᱱ ᱨᱤᱱ ᱜᱩᱨᱩ ᱵᱷᱚᱠᱛᱚ ᱠᱚ ᱥᱟᱱᱟᱢ ᱪᱮᱞᱟ ᱠᱩᱲᱤᱭᱟᱱ ᱛᱮᱠᱤᱱ ᱥᱚᱦᱚᱨ ᱥᱮᱴᱮᱨ ᱟᱠᱟᱱᱟ᱾ ᱱᱚᱣᱟ ᱚᱱᱟᱜᱮ ᱟᱜᱟᱢ ᱫᱤᱱ ᱞᱟᱹᱜᱤᱫ ᱱᱚᱣᱟ ᱜᱮ ᱱᱮᱦᱚᱨ ᱛᱟᱦᱮᱱ ᱠᱟᱱᱟ, ᱡᱮᱢᱚᱱ ᱱᱚᱰᱮᱱᱟᱜ ᱱᱤᱨᱵᱟᱨ ᱞᱮᱠᱟᱛᱮ ᱱᱚᱣᱟ ᱛᱟᱦᱮᱱ ᱠᱟᱱᱟ, 7 ᱫᱤᱱ ᱢᱟᱲᱟᱝ ᱨᱮ ᱦᱟᱹᱠᱩ ᱠᱟᱴᱠᱚᱢ ᱡᱚᱢ ᱫᱚ ᱢᱟᱱᱟ ᱜᱮᱭᱟ᱾ ᱚᱱᱟ ᱥᱟᱶᱛᱮ ᱱᱚᱰᱮ ᱦᱤᱡᱩᱜ ᱞᱟᱦᱟᱨᱮ ᱛᱤᱠᱤ ᱥᱚᱵᱚᱫ ᱠᱟᱛᱮ ᱡᱚᱛᱚᱣᱟᱜ ᱡᱟᱦᱟᱸ ᱟᱠᱚᱣᱟᱜ ᱰᱨᱮᱥ ᱛᱟᱦᱮᱱᱟ, ᱥᱟᱱᱟᱢ ᱯᱷᱩᱨᱪᱟᱹ ᱯᱷᱩᱨᱪᱤ ᱠᱚ ᱦᱤᱡᱩᱜᱼᱟ ᱢᱮᱱᱛᱮ ᱱᱚᱣᱟ ᱱᱤᱭᱚᱢ ᱟᱹᱱ ᱟᱹᱨᱤ ᱛᱟᱦᱮᱱ ᱠᱟᱱᱟ᱾ ᱦᱮᱸᱫᱮ ᱞᱩᱜᱽᱲᱤ ᱫᱚ ᱢᱟᱱᱟ ᱢᱮᱱᱟᱜᱼᱟ, ᱥᱟᱥᱟᱝ ᱞᱩᱜᱽᱲᱤ ᱢᱟᱱᱟ ᱢᱮᱱᱟᱜᱼᱟ᱾ ᱟᱨ ᱥᱟᱱᱟᱢ ᱠᱚᱜᱮ ᱡᱟᱦᱟᱸ ᱛᱤᱱᱟᱹᱜ ᱜᱮ ᱪᱮᱞᱟ ᱵᱷᱚᱠᱛᱚ ᱟᱨ ᱵᱟᱝᱢᱟ ᱫᱮᱥ ᱫᱤᱥᱚᱢ ᱨᱤᱱ ᱟᱵᱚ ᱱᱤᱱᱟᱹᱜ ᱠᱚ ᱱᱤᱨᱚᱲ ᱢᱟ, ᱡᱮᱢᱚᱱ ᱱᱚᱣᱟ ᱵᱤᱧ ᱫᱷᱟᱨᱟ ᱟᱭᱳ ᱟᱨ ᱵᱟᱵᱟ ᱴᱷᱮᱱ ᱥᱩᱴ ᱠᱟᱛᱮ ᱦᱤᱡᱩᱜ ᱫᱚ ᱢᱟᱱᱟ ᱜᱮᱭᱟ, ᱦᱮᱸᱫᱮ ᱞᱩᱜᱽᱲᱤ ᱦᱚᱨᱚᱜ ᱠᱟᱛᱮ ᱦᱤᱡᱩᱜ ᱦᱚᱸ ᱢᱟᱱᱟ ᱜᱮᱭᱟ᱾ ᱱᱚᱣᱟ ᱢᱮᱱ ᱠᱟᱛᱮ ᱜᱮ ᱟᱹᱞᱤᱧ ᱯᱩᱸᱰ ᱫᱟᱜ ᱱᱟᱭᱠᱮ ᱞᱤᱧ ᱥᱟᱹᱛ ᱠᱮᱜᱼᱟ ᱟᱹᱞᱤᱧᱟᱜ ᱠᱟᱛᱷᱟ᱾ ᱟᱨᱦᱚᱸ ᱱᱚᱝᱠᱟ ᱫᱚ ᱛᱚᱸᱜᱮ ᱛᱟᱦᱮᱱ ᱜᱮᱭᱟ ᱠᱟᱛᱷᱟ ᱫᱚ, ᱚᱱᱟ ᱦᱤᱥᱟᱹᱵ ᱛᱮ ᱛᱮᱦᱮᱧ ᱠᱷᱟᱴᱚ ᱢᱚᱪᱟ ᱞᱮᱠᱟᱛᱮ ᱛᱮᱦᱮᱧ ᱱᱩᱠᱤᱱ ᱠᱤᱱ ᱢᱮᱱ ᱟᱠᱟᱫ ᱞᱤᱧ ᱤᱫᱤ ᱛᱮᱞᱤᱧ ᱢᱩᱪᱟᱹᱫ ᱠᱮᱜᱼᱟ᱾ ᱢᱟ ᱮᱱᱠᱷᱟᱱ ᱡᱚᱛᱚ ᱠᱚᱜᱮ ᱡᱚᱦᱟᱨ᱾ ᱪᱟᱞᱟᱣ ᱯᱟᱨᱚᱢ ᱟᱠᱟᱱ ᱜᱩᱨᱩ ᱵᱟᱵᱟ ᱢᱚᱝᱜᱚᱞ ᱥᱤᱝ ᱪᱚᱨᱚᱱ ᱛᱤᱠᱤᱱ, ᱚᱱᱟ ᱥᱟᱶᱛᱮ ᱛᱮᱦᱮᱧ ᱨᱤᱱ ᱱᱟᱭᱠᱮ ᱱᱚᱣᱟ 10 ᱥᱟᱞ ᱠᱤᱱ ᱯᱩᱨᱟᱹᱣ ᱟᱠᱟᱫ ᱥᱚᱱᱟᱛᱚᱱ ᱢᱩᱱᱰᱟ, ᱟᱹᱛᱩ ᱛᱟᱹᱠᱤᱱ ᱛᱟᱦᱮᱸ ᱠᱟᱱᱟ ᱵᱚᱰᱟᱢᱟᱨᱟ᱾ ᱩᱱᱠᱤᱱᱟᱜ ᱯᱟᱸᱡᱟ ᱯᱚᱨᱟᱭᱱᱤ ᱨᱮ ᱥᱚᱨᱚᱜᱽ ᱥᱮᱨᱢᱟ ᱠᱷᱚᱱ ᱞᱤᱧ ᱩᱰᱟᱹᱣ ᱟᱬᱜᱚ ᱟᱠᱟᱱ ᱞᱮᱠᱟᱱ ᱛᱮᱦᱮᱧ ᱯᱩᱸᱰ ᱫᱟᱜ ᱜᱚᱨᱟᱢ ᱱᱟᱭᱠᱮ ᱟᱹᱞᱤᱧ ᱯᱟᱦᱴᱟ ᱥᱮᱱ ᱠᱷᱚᱱ ᱩᱱᱠᱤᱱᱟᱜ ᱥᱟᱭ ᱥᱟᱭ ᱟᱹᱠᱤᱱᱟᱜ ᱡᱟᱸᱜᱟ ᱨᱮ ᱜᱚᱰ ᱡᱚᱦᱟᱨ ᱞᱤᱧ ᱪᱟᱞ ᱠᱮᱜᱼᱟ᱾ ᱢᱟ ᱮᱱᱠᱷᱟᱱ ᱟᱹᱞᱤᱧ ᱜᱮ ᱯᱩᱸᱰ ᱫᱟᱜ ᱱᱟᱭᱠᱮ ᱠᱟᱥᱤᱱᱟᱛᱷ ᱢᱟᱨᱰᱤ᱾